ᱡᱚᱛᱚ ᱠᱚ ᱟᱯᱮ ᱴᱷᱮᱱ ᱦᱚᱸ ᱱᱮᱦᱚᱨ ᱛᱟᱦᱮᱱᱟ ᱡᱮ ᱯᱨᱚᱛᱮᱠ ᱥᱟᱱᱰᱮ 8 ᱵᱟᱡᱮ ᱵᱚᱱ ᱦᱤᱡᱩᱜ ᱢᱟ ᱟᱨ ᱟᱵᱚᱨᱮᱱ ᱤᱥᱴ ᱫᱮᱣ, ᱟᱨᱟᱫᱷᱭᱚ ᱫᱮᱣ ᱢᱟᱨᱟᱝ ᱵᱩᱨᱩ ᱵᱚ ᱫᱮᱵᱟ ᱥᱮᱵᱟ ᱞᱟᱹᱜᱤᱫ ᱱᱚᱰᱮ ᱵᱚᱱ ᱥᱮᱴᱮᱨᱚᱜᱼᱟ᱾ ᱟᱨ ᱥᱟᱶ ᱥᱟᱶᱛᱮ ᱚᱞᱪᱤᱠᱤ ᱠᱞᱟᱥ ᱨᱮᱭᱟᱜ ᱩᱫᱽᱜᱷᱟᱴᱚᱱ ᱦᱚᱸ ᱦᱩᱭᱱᱟ᱾ ᱟᱨ ᱟᱯᱮ ᱡᱚᱛᱚ ᱴᱷᱮᱱ ᱱᱮᱦᱚᱨ ᱛᱟᱦᱮᱱᱟ᱾ ᱡᱟᱱᱟᱢ ᱯᱟᱹᱨᱥᱤ ᱚᱞᱪᱤᱠᱤ ᱞᱤᱯᱤ ᱜᱮ ᱢᱟᱨᱟᱝ ᱫᱟᱲᱮ ᱠᱟᱱᱟ᱾ ᱥᱟᱱᱛᱟᱞ ᱠᱚᱣᱟᱜ ᱞᱤᱯᱤ ᱫᱚ ᱮᱠᱢᱟᱛᱨᱚ ᱚᱞᱪᱤᱠᱤ ᱠᱟᱱᱟ᱾ ᱛᱚ ᱚᱱᱟ ᱞᱟᱹᱜᱤᱫ ᱛᱮ ᱟᱞᱮ ᱤᱧ ᱪᱮᱪᱮᱫ ᱵᱚᱱ ᱞᱟᱹᱜᱤᱫ ᱛᱮ ᱤᱧ ᱱᱚᱣᱟ ᱴᱷᱟᱶ ᱨᱮᱧ ᱥᱮᱴᱮᱨᱚᱜᱼᱟ ᱟᱨ ᱚᱞᱪᱤᱠᱤ ᱞᱤᱯᱤ ᱰᱷᱮᱨ ᱠᱷᱚᱱ ᱰᱷᱮᱨ ᱥᱮᱬᱟ ᱵᱚᱱ ᱞᱟᱹᱜᱤᱫ ᱛᱮᱧ ᱠᱩᱨᱩᱢᱩᱴᱩᱭᱟ᱾ ᱡᱚᱛᱚ ᱠᱚ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢ ᱯᱮᱭᱟ᱾ ᱜᱟᱛᱮ ᱠᱚ, ᱢᱩᱠᱮᱥ RDX ᱟᱹᱰᱤ ᱢᱚᱡᱽ ᱮ ᱞᱟᱹᱭᱟᱫ ᱵᱚᱱᱟ, ᱡᱟᱦᱟᱸ ᱫᱚ ᱥᱟᱴᱟᱨᱰᱮ ᱟᱨ ᱥᱟᱱᱰᱮ ᱚᱞᱪᱤᱠᱤ ᱪᱮᱫᱚᱜ ᱞᱟᱹᱜᱤᱫ ᱫᱩᱢᱠᱟ ᱢᱟᱹᱡᱷᱤ ᱛᱷᱟᱱ ᱦᱤᱡᱩᱜ ᱛᱟᱵᱚᱱ ᱯᱮ ᱟᱨ ᱚᱸᱰᱮ ᱚᱞᱪᱤᱠᱤ ᱯᱮ ᱪᱮᱫ ᱫᱟᱲᱮᱭᱟᱜᱼᱟ ᱟᱨ ᱟᱯᱮ ᱡᱟᱦᱟᱱᱟᱜ ᱱᱚᱠᱨᱤ ᱵᱟᱵᱚᱫ ᱛᱮ ᱚᱸᱰᱮ ᱠᱷᱚᱡ ᱯᱮ ᱟᱯᱮ ᱠᱚ ᱞᱟᱹᱭ ᱯᱮᱭᱟ, ᱥᱮ ᱨᱩ ᱞᱟᱸᱫᱟ ᱨᱟᱹᱥᱠᱟᱹ ᱪᱮᱫ ᱠᱚ ᱟᱲᱟᱝ ᱠᱚ ᱚᱱᱟ ᱯᱮ ᱪᱮᱫᱟ᱾ ᱛᱚ ᱵᱚᱭᱦᱟ ᱠᱚ, ᱟᱯᱮ ᱡᱟᱦᱟᱸ ᱥᱴᱮᱴ ᱨᱮᱱ ᱠᱟᱱ ᱜᱮᱯᱮ, ᱢᱮᱱᱠᱷᱟᱱ ᱥᱟᱱᱛᱟᱞ ᱠᱟᱱ ᱟᱨ ᱥᱮ ᱮᱴᱟᱜ ᱡᱟᱹᱛ ᱠᱟᱱ ᱯᱮ, ᱟᱯᱮ ᱦᱮᱡ ᱫᱟᱲᱮᱜ ᱯᱮ ᱫᱩᱢᱠᱟ ᱢᱟᱹᱡᱷᱤ ᱛᱷᱟᱱ ᱟᱨ ᱚᱸᱰᱮ ᱚᱞᱪᱤᱠᱤ ᱯᱮ ᱪᱮᱫ ᱫᱟᱲᱮᱭᱟᱜᱼᱟ᱾ ᱛᱚ ᱵᱚᱭᱦᱟ ᱠᱚ, ᱟᱨᱦᱚᱸ ᱪᱮᱫ ᱠᱚᱠᱚ ᱢᱮᱱ ᱠᱮᱫᱟ ᱚᱱᱟ ᱵᱚᱱ ᱟᱸᱡᱚᱢ ᱠᱟᱜ ᱜᱮ᱾ ᱫᱮᱞᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ᱾ ᱟᱨ ᱡᱟᱦᱟᱸᱭ ᱠᱟᱱ ᱜᱮᱵᱚᱱ ᱟᱨ ᱡᱟᱦᱟᱸᱭ ᱫᱚ ᱱᱚᱣᱟ ᱪᱮᱫ ᱥᱟᱱᱟᱭᱮᱫ ᱵᱚᱱ ᱟᱵᱚᱣᱟᱜ ᱥᱟᱱᱛᱷᱟᱞᱤ ᱱᱚᱣᱟ ᱞᱤᱯᱤ, ᱱᱚᱣᱟ ᱚᱞᱪᱤᱠᱤ, ᱱᱚᱣᱟ ᱵᱟᱨᱮ ᱱᱚᱣᱟ ᱡᱟᱦᱟᱸᱭ ᱵᱟᱰᱟᱭ ᱥᱟᱱᱟᱭᱮᱫ ᱵᱚᱱ ᱥᱮ ᱪᱮᱫ ᱥᱟᱱᱟᱭᱮᱫ ᱵᱚᱱ, ᱵᱚᱱ ᱦᱤᱡᱩᱜ ᱢᱟ ᱟᱨ ᱱᱚᱰᱮ ᱵᱚᱱ ᱥᱮᱞᱮᱫᱚᱜ ᱢᱟ᱾ ᱟᱨ ᱛᱮᱦᱮᱧᱟᱜ ᱩᱫᱽᱜᱷᱟᱴᱚᱱ ᱫᱚ ᱚᱠᱚᱭ ᱦᱚᱛᱮ ᱛᱮ ᱦᱩᱭᱱᱟ? ᱛᱮᱦᱮᱧᱟᱜ ᱩᱫᱽᱜᱷᱟᱴᱚᱱ ᱫᱚ ᱟᱵᱚ ᱱᱚᱣᱟ ᱥᱟᱱᱛᱷᱟᱞ ᱯᱟᱨᱜᱟᱱᱟ ᱨᱮᱱ ᱢᱚᱦᱟᱱ ᱥᱟᱦᱤᱛᱭᱚᱠᱟᱨ, ᱡᱟᱦᱟᱸᱭ ᱫᱚ ᱟᱹᱰᱤ ᱢᱟᱲᱟᱝ ᱠᱷᱚᱱ ᱟᱭᱟᱜ ᱟᱹᱰᱤ ᱫᱟᱢᱟᱱᱟᱜ ᱥᱚᱢᱚᱭ ᱮᱢ ᱠᱟᱜ ᱥᱚᱢᱟᱡᱽ ᱨᱮ, ᱟᱵᱚᱨᱮᱱ ᱢᱟᱱᱚᱱᱤᱭᱚ ᱪᱩᱸᱰᱟᱹ ᱥᱚᱨᱮᱱ ᱥᱤᱯᱟᱹᱦᱤ ᱜᱚᱢᱠᱮᱭᱟᱜ ᱦᱚᱛᱮ ᱛᱮ ᱦᱩᱭ ᱠᱟᱱᱟ᱾ ᱛᱮ ᱟᱵᱚ ᱥᱟᱱᱟᱢ ᱠᱚᱜᱮ ᱟᱵᱚᱣᱟᱜ ᱱᱤᱡᱮᱨᱟᱜ ᱯᱟᱹᱨᱥᱤ, ᱱᱤᱡᱮᱨᱟᱜ ᱨᱚᱲ ᱟᱨ ᱱᱤᱡᱮᱨᱟᱜ ᱥᱟᱶᱦᱮᱫ ᱦᱟᱨᱟ ᱵᱩᱨᱩᱭ ᱞᱟᱹᱜᱤᱫ ᱛᱮ ᱚᱞᱪᱤᱠᱤ ᱪᱮᱫᱚᱜ ᱞᱟᱜᱟᱣ ᱵᱚᱱᱟ, ᱚᱞᱪᱤᱠᱤ ᱛᱮᱜᱮ ᱥᱟᱱᱛᱟᱲᱤ ᱯᱟᱹᱨᱥᱤ ᱪᱟᱨᱪᱟᱣ ᱞᱟᱜᱟᱣ ᱵᱚᱱᱟ᱾ ᱟᱨ ᱱᱚᱝᱠᱟ ᱞᱮᱠᱟ ᱠᱟᱛᱮᱫ ᱜᱮ ᱟᱵᱚᱣᱟᱜ ᱥᱚᱝᱵᱤᱫᱷᱟᱱ ᱨᱮ ᱡᱟᱦᱟᱸ ᱦᱚᱠ ᱟᱹᱭᱫᱟᱹᱨ ᱢᱮᱱᱟᱜᱼᱟ, ᱛᱚᱵᱮ ᱟᱹᱱᱤᱡ ᱜᱮᱵᱚᱱ ᱧᱟᱢ ᱫᱟᱲᱮᱭᱟᱜᱼᱟ᱾ ᱡᱩᱫᱤ ᱢᱚᱬᱮ ᱜᱚᱴᱮᱱ ᱛᱩᱨᱩᱭ ᱜᱚᱴᱮᱱ ᱪᱤᱠᱤ ᱛᱮ ᱚᱞᱚᱜᱼᱟ ᱟᱵᱚᱣᱟᱜ ᱯᱟᱹᱨᱥᱤ, ᱛᱟᱦᱚᱞᱮ ᱠᱷᱟᱱ ᱫᱚ ᱞᱟᱦᱟᱱᱛᱤ ᱵᱟᱝ ᱦᱩᱭ ᱫᱟᱲᱮᱭᱟᱜᱼᱟ᱾ ᱱᱤᱛᱚᱜ ᱦᱟᱹᱵᱤᱡ ᱛᱮ ᱡᱟᱦᱟᱸᱭ ᱠᱚ ᱥᱟᱱᱛᱟᱲᱤ ᱯᱟᱹᱨᱥᱤ ᱨᱮ ᱚᱞᱪᱤᱠᱤ ᱵᱮᱜᱚᱨ ᱮᱴᱟᱜ ᱪᱤᱠᱤ ᱨᱮᱭᱟᱜ ᱠᱟᱛᱷᱟ ᱠᱚ ᱨᱚᱲ ᱠᱟᱫᱟ ᱟᱨ ᱫᱟᱹᱵᱤ ᱠᱟᱫᱟ ᱠᱚ, ᱚᱱᱟ ᱠᱷᱟᱹᱛᱤᱨ ᱛᱮᱜᱮ ᱟᱵᱚᱣᱟᱜ ᱯᱟᱹᱨᱥᱤ ᱱᱤᱛ ᱦᱚᱸ ᱩᱱᱟᱹᱜ ᱠᱚᱢᱡᱩᱨᱤ ᱜᱮ ᱢᱮᱱᱟᱜᱼᱟ, ᱞᱤᱪᱟᱹᱲ ᱜᱮ ᱢᱮᱱᱟᱜᱼᱟ᱾ ᱛᱮᱦᱮᱧ ᱟᱞᱮ ᱱᱚᱰᱮ ᱫᱤᱥᱚᱢ ᱢᱟᱹᱡᱷᱤ ᱛᱷᱟᱱ ᱟᱨ ᱡᱟᱦᱮᱨ ᱛᱷᱟᱱ ᱥᱚᱢᱤᱛᱤ ᱯᱟᱦᱴᱟ ᱥᱮᱫ ᱠᱷᱚᱱ ᱤᱧ ᱢᱟᱲᱟᱝ ᱨᱮ ᱯᱚᱨᱤᱪᱚᱭ ᱠᱚᱢᱤᱥᱚᱱᱟᱨ ᱢᱩᱨᱢᱩ ᱟᱨ ᱚᱞᱪᱤᱠᱤ ᱢᱟᱪᱮᱫ ᱜᱚᱢᱠᱮ ᱟᱨ ᱱᱚᱣᱟ ᱫᱤᱥᱚᱢ ᱢᱟᱹᱡᱷᱤ ᱛᱷᱟᱱ ᱨᱮ ᱡᱟᱣᱜᱮ ᱚᱞᱪᱤᱠᱤ ᱨᱮᱭᱟᱜ ᱩᱯᱨᱩᱢ ᱞᱟᱹᱜᱤᱫ ᱛᱮ ᱟᱨ ᱪᱤᱠᱤ ᱥᱮᱬᱟᱭ ᱞᱟᱹᱜᱤᱫ ᱛᱮ ᱟᱧ ᱠᱩᱨᱩᱢᱩᱴᱩᱭᱟ᱾ ᱚᱱᱟ ᱞᱟᱹᱜᱤᱫ ᱛᱮᱜᱮ ᱛᱮᱦᱮᱧᱟᱜ ᱫᱤᱱ ᱨᱮ ᱫᱤᱥᱚᱢ ᱢᱟᱹᱡᱷᱤ ᱛᱷᱟᱱ ᱟᱨ ᱡᱟᱦᱮᱨ ᱛᱷᱟᱱ ᱥᱚᱢᱤᱛᱤ ᱯᱟᱦᱴᱟ ᱥᱮᱫ ᱠᱷᱚᱱ ᱩᱫᱽᱜᱷᱟᱴᱚᱱ ᱥᱚᱢᱟᱨᱳᱦ ᱦᱩᱭᱮᱱᱟ ᱚᱞᱪᱤᱠᱤ ᱞᱤᱯᱤ ᱨᱮᱭᱟᱜ᱾ ᱛᱮᱦᱮᱧ ᱠᱷᱚᱱ ᱡᱟᱣᱜᱮ ᱥᱚᱯᱛᱟ ᱥᱚᱯᱛᱟ ᱟᱞᱮᱭᱟᱜ ᱠᱞᱟᱥ ᱪᱟᱞᱟᱜᱼᱟ᱾ ᱟᱨ ᱱᱚᱣᱟ ᱚᱞᱪᱤᱠᱤ ᱞᱤᱯᱤ ᱛᱮ ᱟᱞᱮ ᱵᱮᱥ ᱥᱟᱺᱦᱤᱡ ᱱᱚᱣᱟ ᱥᱟᱱᱛᱟᱞ ᱯᱟᱨᱜᱟᱱᱟ ᱨᱮ ᱟᱞᱮ ᱚᱞᱪᱤᱠᱤ ᱞᱮ ᱪᱮᱫᱚᱜ ᱢᱟ ᱟᱨ ᱚᱞᱪᱤᱠᱤ ᱥᱮᱬᱟ ᱠᱟᱛᱮ ᱟᱞᱮᱭᱟᱜ ᱥᱚᱢᱟᱡᱽ ᱞᱮ ᱦᱟᱨᱟ ᱢᱟᱨᱟᱝ ᱢᱟ ᱟᱨ ᱥᱚᱢᱟᱡᱽ ᱨᱮᱭᱟᱜ ᱟᱞᱮᱭᱟᱜ ᱡᱚᱛᱚ ᱞᱮᱠᱟᱱᱟᱜ ᱡᱤᱱᱤᱥ ᱞᱮ ᱧᱮᱞ ᱧᱟᱢ ᱫᱟᱲᱮᱭᱟᱜᱼᱟ᱾ ᱚᱱᱮ ᱠᱚ ᱢᱮᱱ ᱞᱮᱠᱟ, ᱢᱮᱫᱦᱟ ᱨᱮᱭᱟᱜ ᱡᱚᱵᱽᱨᱟ ᱫᱚ ᱠᱟᱸᱪ ᱨᱮᱭᱟᱜ ᱟᱹᱨᱥᱤ ᱨᱮᱢ ᱧᱮᱞ ᱧᱟᱢᱟ, ᱟᱨ ᱡᱟᱦᱟᱸ ᱥᱚᱢᱟᱡᱽ ᱨᱮᱭᱟᱜ ᱡᱚᱵᱽᱨᱟ ᱫᱚ ᱡᱟᱱᱟᱢ ᱯᱟᱹᱨᱥᱤ ᱨᱮᱭᱟᱜ ᱟᱹᱨᱥᱤ ᱨᱮᱢ ᱧᱮᱞ ᱧᱟᱢᱟ᱾ ᱛᱚ ᱚᱱᱟᱛᱮ ᱟᱵᱚᱣᱟᱜ ᱡᱟᱱᱟᱢ ᱯᱟᱹᱨᱥᱤ ᱚᱞᱪᱤᱠᱤ ᱞᱤᱯᱤ ᱜᱮ ᱢᱟᱨᱟᱝ ᱫᱟᱲᱮ ᱠᱟᱱᱟ᱾ ᱥᱟᱱᱛᱟᱞ ᱠᱚᱣᱟᱜ ᱞᱤᱯᱤ ᱫᱚ ᱮᱠᱢᱟᱛᱨᱚ ᱚᱞᱪᱤᱠᱤ ᱠᱟᱱᱟ᱾ ᱛᱚ ᱚᱱᱟ ᱞᱟᱹᱜᱤᱫ ᱛᱮ ᱟᱞᱮ ᱰᱷᱮᱨ ᱠᱷᱚᱱ ᱰᱷᱮᱨ ᱥᱮᱬᱟᱭ ᱞᱟᱹᱜᱤᱫ ᱛᱮ ᱱᱚᱣᱟ ᱫᱤᱥᱚᱢ ᱢᱟᱹᱡᱷᱤ ᱛᱷᱟᱱ ᱨᱮ ᱡᱟᱣᱜᱮ ᱟᱞᱮᱭᱟᱜ ᱱᱚᱝᱠᱟ ᱜᱮ ᱫᱩᱯᱲᱩᱵ ᱛᱟᱦᱮᱱᱟ ᱟᱨ ᱱᱚᱰᱮ ᱠᱷᱚᱱ ᱟᱞᱮᱭᱟᱜ ᱥᱤᱠᱷᱟᱹᱣᱱᱟ ᱟᱨ ᱪᱮᱫᱚᱜ ᱞᱟᱹᱜᱤᱫ ᱤᱧ ᱠᱩᱨᱩᱢᱩᱴᱩᱭᱟ᱾ ᱥᱟᱱᱟᱢ ᱠᱚ ᱤᱧ ᱪᱮᱪᱮᱫ ᱵᱚᱱ ᱞᱟᱹᱜᱤᱫ ᱛᱮ ᱤᱧ ᱱᱚᱣᱟ ᱴᱷᱟᱶ ᱨᱮᱧ ᱥᱮᱴᱮᱨᱚᱜᱼᱟ ᱟᱨ ᱚᱞᱪᱤᱠᱤ ᱞᱤᱯᱤ ᱰᱷᱮᱨ ᱠᱷᱚᱱ ᱰᱷᱮᱨ ᱥᱮᱬᱟ ᱵᱚᱱ ᱞᱟᱹᱜᱤᱫ ᱛᱮᱧ ᱠᱩᱨᱩᱢᱩᱴᱩᱭᱟ᱾ ᱡᱚᱛᱚ ᱠᱷᱚᱱ ᱢᱟᱨᱟᱝ ᱨᱮ ᱤᱧᱟᱹᱜ ᱠᱟᱛᱷᱟ ᱥᱚᱫᱚᱨ ᱞᱟᱦᱟᱨᱮ ᱤᱧ ᱨᱚᱵᱤᱱᱟᱛᱷ ᱴᱩᱰᱩ, ᱫᱤᱥᱚᱢ ᱱᱚᱰᱮ ᱢᱟᱹᱡᱷᱤ ᱛᱷᱟᱱ ᱨᱮᱱ ᱫᱤᱥᱚᱢ ᱯᱟᱨᱜᱟᱱᱟ ᱞᱮᱠᱟᱛᱮᱧ ᱟᱛᱟᱝ ᱫᱟᱨᱟᱢᱮᱫ ᱵᱚᱱᱟ᱾ ᱟᱨ ᱛᱮᱦᱮᱧᱟᱜ ᱚᱠᱟ ᱡᱟᱣᱨᱟ ᱛᱟᱦᱮᱸ ᱠᱟᱱᱟ ᱱᱚᱰᱮ, ᱟᱨ ᱱᱚᱣᱟ ᱫᱚ ᱛᱮᱦᱮᱧ ᱢᱚᱛᱚ ᱫᱚ ᱵᱟᱝ, ᱡᱟᱣᱜᱮ ᱟᱴᱷᱣᱟᱨ ᱦᱤᱞᱳᱜ, ᱟᱨ ᱱᱚᱰᱮ ᱫᱚ ᱥᱟᱢᱩᱦᱤᱠ ᱯᱩᱡᱟᱹ ᱞᱮᱠᱟ ᱦᱩᱭᱩᱜ ᱠᱟᱱ ᱛᱟᱵᱚᱱᱟ᱾ ᱟᱨ ᱚᱱᱠᱟ ᱞᱮᱠᱟᱛᱮ ᱛᱮᱦᱮᱧ ᱫᱚ ᱱᱚᱰᱮ ᱱᱚᱣᱟ ᱥᱟᱱᱛᱟᱞ ᱯᱟᱨᱜᱟᱱᱟ ᱯᱚᱱᱚᱛ ᱠᱷᱚᱱ ᱵᱚᱱ ᱡᱟᱨᱣᱟ ᱟᱠᱟᱱᱟ᱾ ᱟᱨ ᱪᱮᱫ ᱠᱚᱯᱮ ᱰᱤᱥᱠᱟᱥ ᱠᱮᱫᱟ ᱱᱚᱰᱮ? ᱰᱤᱥᱠᱟᱥ ᱫᱚ ᱱᱤᱭᱟᱹ ᱜᱮ ᱦᱩᱭᱱᱟ, ᱟᱵᱚᱣᱟᱜ ᱱᱚᱣᱟ ᱥᱚᱢᱟᱡᱽ ᱚᱠᱟ ᱞᱮᱠᱟᱛᱮ ᱞᱟᱦᱟᱜ ᱛᱟᱵᱚᱱᱟ, ᱢᱤᱢᱤᱫ ᱡᱤᱱᱤᱥ ᱚᱠᱟ ᱨᱮᱫᱚ ᱦᱤᱨᱤᱡ ᱯᱟᱹᱥᱤᱨ ᱯᱟᱥᱮᱡ ᱵᱟᱵᱚᱱ ᱧᱮᱞ ᱩᱯᱨᱩᱢᱮᱫ ᱠᱟᱱ, ᱚᱱᱟ ᱞᱮᱠᱟᱛᱮ ᱪᱮᱫ ᱞᱮᱠᱟᱛᱮ ᱱᱚᱣᱟ ᱦᱟᱨᱟ ᱵᱩᱨᱩᱜᱼᱟ, ᱚᱱᱟ ᱵᱟᱵᱚᱫ ᱛᱮ ᱛᱮᱦᱮᱧ ᱫᱚ ᱜᱟᱞᱢᱟᱨᱟᱣ ᱦᱩᱭᱱᱟ᱾ ᱟᱨ ᱡᱚᱛᱚ ᱠᱷᱚᱱ ᱢᱟᱨᱟᱝ ᱚᱠᱟ ᱫᱚ ᱛᱮᱦᱮᱧ ᱱᱚᱰᱮ ᱦᱩᱭᱮᱱ, ᱛᱮᱦᱮᱧ ᱫᱚ ᱱᱚᱰᱮ ᱚᱞᱪᱤᱠᱤ ᱨᱮᱱᱟᱜ ᱯᱟᱲᱦᱟᱭ ᱞᱟᱹᱜᱤᱫ ᱛᱮᱱᱟᱜ ᱩᱫᱽᱜᱷᱟᱴᱚᱱ ᱦᱩᱭᱱᱟ᱾ ᱟᱨ ᱛᱮᱦᱮᱧ ᱠᱷᱚᱱ ᱱᱚᱣᱟ ᱢᱟ ᱩᱫᱽᱜᱷᱟᱴᱚᱱ ᱦᱩᱭᱮᱱ ᱜᱮ, ᱥᱚᱸᱜᱮ ᱥᱚᱸᱜᱮ ᱛᱮ ᱱᱤᱭᱟᱹ ᱠᱟᱛᱷᱟ ᱫᱚ ᱫᱚᱦᱚᱭᱮᱱᱟ, ᱯᱨᱚᱛᱮᱠ ᱥᱚᱱᱤᱵᱟᱨ 4 ᱵᱟᱡᱮ ᱠᱷᱚᱱ 6 ᱵᱟᱡᱮ ᱟᱹᱭᱩᱵ ᱵᱮᱞᱟ ᱥᱮ, ᱱᱚᱣᱟ ᱫᱚ ᱯᱨᱚᱛᱮᱠ ᱥᱚᱱᱤᱵᱟᱨ ᱯᱷᱨᱤ ᱚᱯᱷ ᱠᱚᱥᱴ ᱱᱚᱰᱮ ᱱᱚᱣᱟ ᱨᱮᱱᱟᱜ ᱯᱟᱲᱦᱟᱭ ᱪᱟᱞᱟᱜᱼᱟ᱾ ᱟᱨ ᱤᱧ ᱫᱤᱥᱚᱢ ᱯᱟᱨᱜᱟᱱᱟ ᱞᱮᱠᱟᱛᱮ ᱡᱚᱛᱚ ᱥᱚᱢᱩᱫᱟᱭ ᱨᱮᱱ ᱜᱮ, ᱱᱚᱣᱟ ᱫᱚ ᱵᱟᱝ ᱠᱟᱱᱟ ᱮᱠᱮᱱ ᱦᱚᱲ ᱦᱚᱯᱚᱱ ᱜᱮ, ᱡᱚᱛᱚ ᱥᱚᱢᱩᱫᱟᱭ ᱨᱮᱱ ᱜᱤᱧ ᱱᱮᱣᱛᱟᱭᱮᱫ ᱵᱚᱱᱟ, ᱡᱮᱢᱚᱱ ᱦᱤᱡᱩᱜ ᱵᱚᱱ ᱟᱨ ᱱᱚᱣᱟ ᱨᱮᱵᱚᱱ ᱥᱮᱞᱮᱫᱚᱜ ᱟᱨ ᱱᱚᱣᱟ ᱞᱤᱯᱤ ᱵᱚᱱ ᱪᱮᱫ ᱟᱨ ᱥᱟᱶ ᱥᱟᱶᱛᱮ ᱥᱟᱱᱛᱟᱞᱤ ᱯᱟᱹᱨᱥᱤ ᱦᱚᱸᱵᱚᱱ ᱪᱮᱫ᱾